ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱱᱤᱛᱚᱜ ᱱᱤᱛᱚᱝ ᱫᱚ ᱱᱟᱣᱟᱱᱟᱜ ᱠᱟᱹᱢᱤ ᱠᱚ ᱧᱮᱞ ᱤᱫᱤ ᱯᱮ᱾ ᱤᱭᱩᱴᱤᱭᱩᱵ ᱨᱤᱱᱤᱡ ᱢᱟᱹᱞᱤᱠ ᱛᱟᱵᱚᱱ ᱪᱮᱫ ᱮ ᱪᱤᱠᱟᱹᱭᱟ, ᱱᱟᱥᱮᱱᱟᱜ ᱯᱮ ᱧᱮᱞ ᱫᱟᱲᱮᱭᱟᱭᱟ᱾ ᱩᱫ ᱢᱟ ᱛᱮᱦᱮᱧ ᱢᱟ ᱵᱟᱭ ᱩᱛᱩᱭᱮᱫᱼᱟ ᱱᱟᱦᱟᱜ, ᱫᱷᱤᱱᱟᱹᱝ ᱱᱟᱦᱟᱜ ᱯᱟᱞᱮᱱ ᱮ ᱥᱚᱲᱮᱭᱟ᱾ ᱳᱠᱮ᱾ ᱟᱨ ᱡᱩᱫᱤ ᱫᱷᱤᱱᱟᱹᱝ ᱮ ᱥᱚᱲᱮ ᱞᱮᱠᱷᱟᱱ ᱪᱮᱫ ᱞᱮᱠᱟᱭ ᱥᱚᱲᱮᱭᱮᱜᱼᱟ, ᱪᱮᱫ ᱥᱟᱞᱟᱜ ᱥᱚᱲᱮᱭᱮᱜᱼᱟᱭ? ᱟᱨ ᱤᱱᱴᱟᱨᱮᱥᱴᱤᱝ ᱠᱟᱛᱷᱟ ᱵᱟᱯᱮ ᱵᱟᱲᱟᱭ ᱟᱠᱟᱫᱼᱟ, ᱟᱨ ᱠᱩᱞᱤ ᱫᱟᱲᱮᱭᱟᱭᱟ ᱯᱮ, ᱥᱚᱲᱮ ᱩᱫ ᱫᱚ ᱪᱮᱫ ᱪᱮᱫ ᱠᱚ ᱥᱟᱞᱟᱜ ᱥᱚᱲᱮ ᱦᱩᱭᱩᱜᱼᱟ, ᱛᱤᱱᱟᱹᱜ ᱞᱮᱠᱟᱱᱟᱜ ᱵᱮᱱᱟᱣ ᱦᱩᱭ ᱫᱟᱲᱮᱭᱟᱜᱼᱟ, ᱱᱚᱣᱟ ᱠᱚᱯᱮ ᱠᱩᱞᱤ ᱫᱟᱲᱮᱭᱟᱭᱟ, ᱰᱤᱴᱮᱞ ᱮ ᱞᱟᱹᱭ ᱟᱯᱮᱭᱟ᱾ ᱟᱨ ᱟᱯᱮ ᱦᱚᱸ ᱴᱨᱟᱭ ᱠᱟᱛᱮ ᱯᱮ ᱱᱚᱣᱟ ᱫᱚ ᱩᱫ ᱩᱛᱩ ᱴᱮᱥᱴ ᱫᱟᱲᱮᱭᱟᱜᱼᱟ᱾ ᱟᱨ ᱵᱟᱝᱠᱷᱟᱱ ᱫᱚ ᱤᱫᱤ ᱦᱚᱸᱯᱮ ᱤᱫᱤ ᱫᱟᱲᱮᱭᱟᱭᱟ, ᱞᱟᱹᱭ ᱟᱯᱮᱭᱟᱭ᱾ ᱚᱱᱟ ᱵᱟᱠᱷᱨᱟ ᱯᱩᱭᱥᱟᱹ ᱞᱟᱜᱟᱜᱼᱟ᱾ ᱯᱩᱭᱥᱟᱹ ᱫᱚ ᱞᱟᱜᱟᱜᱼᱟ ᱪᱮ ᱵᱟᱝ, ᱮᱱᱠᱷᱟᱱ ᱡᱚᱢ ᱧᱩ ᱵᱮᱥ ᱴᱷᱤᱠ ᱟᱨᱮᱧᱡᱽ ᱟᱭ ᱯᱮ, ᱮᱱᱠᱷᱟᱱ ᱫᱚ ᱟᱯᱮ ᱞᱟᱹᱭ ᱫᱟᱲᱮᱭᱟᱯᱮᱭᱟ᱾ ᱟᱯᱮ ᱠᱚᱢᱮᱱᱴ ᱛᱮ ᱞᱟᱹᱭ ᱯᱮ᱾ ᱠᱚᱢᱮᱱᱴ ᱛᱮ ᱟᱯᱮ ᱤᱭᱟᱹᱭ ᱯᱮ, ᱛᱤᱱᱟᱹᱜ ᱯᱮ ᱵᱟᱲᱟᱭᱟ ᱵᱟᱯᱮ ᱵᱟᱲᱟᱭᱟ᱾ ᱥᱚᱲᱮ, ᱮᱠᱷᱮᱱ ᱩᱫ ᱦᱚᱸ ᱥᱚᱲᱮᱜᱼᱟ, ᱡᱤᱞ ᱥᱟᱞᱟᱜ ᱥᱚᱲᱮᱜᱼᱟ, ᱫᱟᱹᱞ ᱥᱟᱞᱟᱜ ᱥᱚᱲᱮᱜᱼᱟ, ᱟᱲᱟᱜ ᱥᱟᱠᱟᱢ ᱥᱟᱞᱟᱜ ᱦᱚᱸ ᱯᱟᱞᱮ ᱥᱚᱲᱮᱜ ᱜᱮᱭᱟ᱾ ᱡᱟᱦᱟᱸᱭ ᱦᱟᱸᱜ ᱥᱚᱲᱮ ᱛᱟᱵᱚᱱᱟ, ᱩᱱᱤ ᱮᱱᱟᱝ ᱞᱟᱹᱭ ᱫᱟᱲᱮᱭᱟᱯᱮᱭᱟ᱾ ᱟᱨ ᱟᱵᱚ ᱢᱟ ᱠᱷᱟᱹᱞᱤ ᱡᱚᱢ ᱯᱟᱹᱴᱤ ᱠᱟᱱᱟ ᱵᱚᱱ, ᱤᱥᱤᱱ ᱮᱱᱠᱷᱟᱱ ᱥᱤᱫᱷᱟᱹ ᱟᱵᱚ ᱢᱟᱲᱟᱝ ᱵᱚᱱ ᱞᱩᱭᱟ᱾ ᱮᱴᱟᱜ ᱦᱚᱲ ᱫᱚ ᱯᱟᱪᱷᱮᱱ ᱠᱚ ᱞᱩᱣᱟᱢᱟ ᱪᱮ ᱵᱟᱝᱟ, ᱵᱟᱥ ᱟᱢ ᱢᱟᱲᱟᱝ ᱞᱩ ᱡᱚᱝ ᱢᱮ, ᱛᱟᱨᱯᱚᱨᱮ ᱛᱚ ᱡᱟᱦᱟᱸᱭᱮᱱ ᱜᱮ᱾ ᱟᱨ ᱵᱮᱵᱤ ᱦᱚᱸ ᱪᱟᱞᱟᱣ ᱞᱮᱱᱟᱭ᱾ ᱢᱟ ᱵᱮᱵᱤ, ᱦᱟᱭ ᱠᱚ ᱢᱮ᱾ ᱢᱟ ᱱᱚᱛᱮ ᱠᱚᱭᱚᱜ ᱢᱮ᱾ ᱱᱚᱜᱼᱚᱭ᱾ ᱚᱱᱮ᱾ ᱦᱟᱭ ᱢᱮᱛᱟ ᱠᱚ ᱢᱮ᱾ ᱦᱟᱭ ᱜᱟᱭᱤᱡ, ᱦᱮᱸ, ᱪᱮᱫ ᱠᱟᱱᱟ? ᱠᱩᱸᱫᱽᱨᱤ᱾ ᱦᱮᱸ, ᱠᱩᱸᱫᱽᱨᱤᱢ ᱡᱚᱢᱟ, ᱵᱮᱨᱮᱞ ᱛᱮ ᱠᱩᱸᱫᱽᱨᱤ ᱡᱚᱢᱟᱭ᱾ ᱵᱮᱵᱤ ᱦᱚᱸ ᱟᱹᱰᱤ ᱤᱱᱴᱟᱨᱮᱥᱴᱤᱝ ᱦᱚᱲ ᱠᱟᱱᱟᱭ᱾ ᱵᱮᱨᱮᱞ ᱛᱮ ᱠᱩᱸᱫᱽᱨᱤ ᱡᱚᱢ ᱫᱟᱲᱮᱭᱟᱜᱼᱟᱭ᱾ ᱟᱨ ᱪᱮᱫ ᱮᱢ ᱟᱹᱜᱩ ᱟᱠᱟᱫᱼᱟ? ᱪᱮᱫ ᱟᱹᱜᱩ ᱢᱟ? ᱩᱫ᱾ ᱥᱟᱢᱚᱪᱷᱟ᱾ ᱩᱫ᱾ ᱦᱮᱸ᱾ ᱩᱫ ᱫᱚ ᱡᱤᱞ ᱢᱮᱱᱛᱮ ᱢᱮᱱᱟ ᱟᱨ ᱦᱮᱸ, ᱡᱚᱢᱟ᱾ ᱩᱫ ᱫᱚ ᱡᱤᱞ ᱢᱮᱱᱛᱮ ᱵᱷᱟᱹᱵᱤ ᱠᱟᱛᱮ ᱮᱠᱫᱚᱢ ᱠᱷᱩᱵ ᱜᱮ ᱡᱚᱢᱟ ᱱᱩᱭ ᱜᱤᱫᱽᱨᱟᱹ ᱦᱚᱸ᱾ ᱱᱚᱝᱠᱟᱱ ᱠᱨᱤᱴᱤᱠᱟᱞ ᱦᱚᱲ ᱢᱮᱱᱟᱜ ᱞᱮᱭᱟ᱾ ᱢᱟᱱᱮ ᱟᱲᱟᱜ ᱥᱟᱠᱟᱢ ᱠᱚᱦᱚᱸ ᱡᱤᱞ ᱢᱮᱱᱛᱮ ᱞᱮ ᱡᱚᱢᱟ, ᱩᱫ ᱦᱚᱸ ᱡᱤᱞ ᱢᱮᱱᱛᱮ ᱞᱮ ᱡᱚᱢᱟ, ᱱᱚᱝᱠᱟ ᱞᱮ ᱠᱷᱟᱱ ᱫᱚ ᱵᱟᱝ ᱟᱹᱠᱤᱱ ᱜᱤᱫᱽᱨᱟᱹ ᱦᱚᱸ᱾ ᱚᱱᱠᱟ ᱢᱟᱱᱮ ᱫᱚ ᱵᱟᱝ, ᱵᱟᱝ ᱫᱚ ᱵᱟᱝᱟ, ᱡᱚᱛᱚᱣᱟᱜ ᱠᱤᱱ ᱡᱚᱢᱟ ᱜᱮᱭᱟ᱾ ᱚᱱᱟᱛᱮ ᱢᱮᱛᱟ ᱠᱚ ᱢᱮ, ᱱᱚᱰᱮ ABCD ᱢᱟ ᱞᱟᱹᱭ ᱧᱚᱜ ᱟᱠᱚ ᱢᱮ ᱢᱟᱭᱚ᱾ ABCD ᱠᱚ ᱞᱟᱹᱭ ᱧᱚᱜ ᱟᱠᱚ ᱢᱮ᱾ ᱠᱟᱰᱷᱟᱱ ᱩᱫ ᱧᱟᱢᱚᱜ ᱠᱟᱱᱟ, ᱜᱤᱛᱤᱞ ᱩᱫ ᱧᱟᱢᱚᱜ ᱠᱟᱱᱟ, ᱢᱩᱪᱤ ᱩᱫ ᱧᱟᱢᱚᱜ ᱠᱟᱱᱟ, ᱢᱚᱛᱟᱢ ᱩᱫ ᱧᱟᱢᱚᱜ ᱠᱟᱱᱟ᱾ ᱟᱨ ᱚᱱᱠᱟ ᱫᱚ ᱯᱟᱞᱮᱱ ᱟᱨᱦᱚᱸ ᱥᱮᱸᱫᱽᱨᱟ ᱞᱮᱠᱷᱟᱱ, ᱢᱟᱱᱮ ᱯᱟᱱᱛᱮ ᱞᱮᱠᱷᱟᱱ ᱫᱚ ᱧᱟᱢᱚᱜ ᱜᱮᱭᱟ᱾ ᱱᱚᱣᱟ ᱪᱮᱫ ᱠᱚ ᱢᱮᱛᱟᱜ ᱠᱟᱱᱟ, ᱵᱩᱥᱩᱵ ᱩᱫ ᱠᱚ᱾ ᱵᱩᱥᱩᱵ ᱩᱫ ᱵᱟᱠᱷᱨᱟ ᱛᱮ ᱡᱟᱭᱜᱟ ᱢᱮᱱᱟᱜᱼᱟ, ᱟᱞᱮᱭᱟᱜ ᱢᱤᱫᱴᱟᱝ ᱮᱜᱽᱨᱤᱠᱟᱞᱪᱟᱨ ᱯᱷᱟᱨᱢ ᱢᱮᱱᱟᱜᱼᱟ ᱱᱚᱣᱟ ᱠᱮᱢᱯᱟᱥ ᱵᱷᱤᱛᱨᱤ ᱨᱮ᱾ ᱚᱱᱟᱨᱮ ᱪᱟᱞᱟᱣ ᱞᱮᱱᱠᱷᱟᱱ ᱫᱚ ᱧᱟᱢᱚᱜᱼᱟ᱾ ᱪᱤᱠᱟᱹᱛᱮ ᱚᱸᱰᱮ ᱠᱷᱚᱱ ᱜᱚᱸᱜᱷᱟ, ᱨᱚᱠᱚᱡ, ᱟᱲᱟᱜ ᱥᱟᱠᱟᱢ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱢᱮᱱᱟᱜᱼᱟ, ᱚᱱᱟ ᱡᱚᱛᱚ ᱚᱸᱰᱮ ᱠᱷᱚᱱ ᱟᱞᱮ ᱠᱟᱞᱮᱠᱥᱚᱱ ᱟᱹᱜᱩ ᱠᱟᱛᱮ ᱞᱮ ᱡᱚᱢ ᱟᱠᱟᱜᱼᱟ᱾ ᱟᱨ ᱱᱮᱥ ᱫᱚᱞᱮ ᱪᱟᱞᱟᱣ ᱟᱠᱟᱱ ᱜᱮᱭᱟ, ᱚᱱᱛᱮᱱᱟᱜ ᱵᱷᱤᱭᱩ ᱵᱟᱞᱮ ᱫᱮᱠᱷᱟᱣ ᱟᱠᱟᱫ ᱯᱮᱭᱟ᱾ ᱱᱮᱥ ᱫᱚ ᱱᱚᱝᱠᱟ ᱤᱭᱟᱹ ᱠᱟᱱᱟ, ᱥᱤᱛᱩᱝ ᱨᱮ ᱡᱚᱛᱚ ᱜᱚᱴᱟ ᱠᱚ ᱢᱟᱜ ᱯᱷᱟᱫᱟ ᱟᱠᱟᱫ ᱠᱚ, ᱟᱨ ᱡᱟᱦᱟᱸ ᱛᱤᱱᱟᱹᱜ ᱠᱚᱨᱮ ᱡᱟᱦᱟᱱᱟᱜ ᱠᱚ ᱧᱟᱢᱚᱜ ᱛᱟᱦᱮᱸ, ᱚᱱᱟ ᱠᱚ ᱦᱩᱲ ᱟᱠᱟᱫ ᱠᱚ᱾ ᱚᱱᱟᱛᱮ ᱪᱟᱛᱚᱢ ᱟᱲᱟᱜ ᱠᱚᱦᱚᱸ ᱱᱮᱥ ᱫᱚ ᱵᱟᱝ ᱤᱭᱟᱹ ᱞᱮᱱᱟ, ᱵᱟᱝ ᱥᱤᱫ ᱞᱮᱱᱟ᱾ ᱜᱟᱹᱨᱩᱱᱰᱤ ᱟᱲᱟᱜ ᱠᱚᱦᱚᱸ ᱢᱤᱫ ᱫᱷᱟᱣ ᱞᱮ ᱡᱚᱢ ᱞᱮᱫᱟ, ᱚᱱᱟ ᱯᱚᱨᱮ ᱛᱟᱭᱚᱢ ᱫᱚ ᱚᱱᱟ ᱠᱚ ᱜᱚᱴᱟ ᱠᱚ ᱥᱤ ᱠᱮᱜᱼᱟ ᱠᱚ᱾ ᱟᱨ ᱱᱤᱛᱚᱝ ᱵᱟᱞᱮ ᱪᱟᱞᱟᱣ ᱟᱠᱟᱱᱟ, ᱱᱤᱛᱚᱜ ᱯᱟᱞᱮᱱ ᱠᱚ ᱦᱩᱲᱩ ᱠᱚ ᱨᱚᱦᱚᱭ ᱟᱠᱟᱫ ᱠᱚ, ᱮᱢᱟᱱ ᱟᱠᱟᱫ ᱠᱚᱣᱟ ᱠᱚ, ᱜᱚᱸᱜᱷᱟ ᱠᱚ ᱧᱟᱢᱚᱜ ᱠᱟᱱ ᱜᱮᱭᱟ ᱠᱚ ᱯᱟᱞᱮᱱᱚᱜ᱾ ᱡᱟᱦᱟᱸ ᱛᱤᱥᱚᱜ ᱞᱮ ᱪᱟᱞᱟᱜᱼᱟ ᱱᱟᱦᱟᱜ, ᱤᱱᱟᱹ ᱦᱤᱞᱳᱜ ᱞᱮ ᱞᱟᱹᱭ ᱟᱯᱮᱭᱟ ᱱᱟᱦᱟᱜ᱾ ᱥᱚᱢᱚᱭ ᱥᱩᱵᱤᱫᱷᱟ ᱱᱤᱛᱚᱜ ᱱᱟᱥᱮᱱᱟᱜ ᱠᱚᱢ ᱫᱷᱟᱨᱟᱜ ᱠᱟᱱᱟ᱾ ᱟᱹᱭᱩᱵ ᱵᱮᱲᱟ ᱦᱚᱸ ᱚᱯᱷᱤᱥ ᱠᱷᱚᱱ ᱞᱮᱴ ᱫᱷᱟᱨᱟ ᱦᱮᱡ ᱦᱩᱭᱩᱜ ᱠᱟᱱᱟ᱾ ᱟᱨ ᱦᱟᱱᱛᱮ ᱱᱟᱛᱮ ᱪᱮᱛᱟᱛ ᱠᱚᱪᱚᱝ ᱚᱞᱚᱜ ᱯᱟᱲᱦᱟᱣ ᱠᱚ ᱮᱢᱟᱱ ᱠᱚ ᱟᱹᱰᱤ ᱜᱟᱱ ᱜᱮ ᱛᱟᱦᱮᱱ ᱠᱟᱱᱟ, ᱚᱱᱟᱛᱮ ᱵᱟᱞᱮ ᱤᱭᱟᱹ ᱫᱟᱲᱮᱭᱟᱜ ᱠᱟᱱᱟ᱾ ᱮᱱ ᱨᱮᱦᱚᱸ ᱡᱟᱦᱟᱸ ᱦᱤᱞᱳᱜ ᱱᱟᱦᱟᱜ ᱚᱱᱠᱟ ᱡᱩᱫᱤ ᱞᱮ ᱤᱭᱟᱹ ᱧᱟᱢ ᱜᱚᱫᱮᱜᱼᱟ, ᱱᱟᱦᱟᱜ ᱴᱟᱭᱤᱢ ᱠᱚᱞᱮ ᱧᱟᱢᱮᱜᱼᱟ, ᱮᱱ ᱱᱟᱦᱟᱜ ᱟᱯᱮ ᱱᱟᱦᱟᱜ ᱞᱮ ᱵᱟᱲᱟᱭ ᱦᱚᱪᱚ ᱯᱮᱭᱟ᱾ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱫ ᱛᱟᱵᱚᱱᱟ, ᱩᱱᱠᱩ ᱠᱚ ᱟᱹᱰᱤ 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 ᱥᱟᱨᱦᱟᱣ᱾ ᱠᱚᱢ ᱦᱚᱲ ᱯᱮ ᱧᱮᱞ, ᱡᱟᱹᱥᱛᱤ ᱦᱚᱲ ᱯᱮ ᱧᱮᱞ, ᱡᱚᱛᱚ ᱠᱚᱜᱮ ᱱᱟᱣᱟ ᱜᱮᱭᱟ ᱯᱮ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱪᱤᱠᱟᱹᱛᱮ ᱟᱞᱮ ᱡᱟᱦᱟᱸ ᱡᱤᱱᱤᱥ ᱞᱮ ᱥᱮᱭᱟᱨᱮᱜᱼᱟ, ᱚᱱᱟ ᱟᱯᱮ ᱯᱮ ᱵᱟᱲᱟᱭ ᱫᱟᱲᱮᱭᱟᱜ ᱠᱟᱱᱟ ᱯᱮ᱾ ᱟᱨ ᱚᱱᱟ ᱜᱮᱞᱮ ᱠᱷᱚᱡᱚᱜ ᱠᱟᱱᱟ, ᱟᱞᱮ ᱱᱟᱣᱟ ᱱᱟᱣᱟ ᱡᱤᱱᱤᱥ, ᱵᱮᱥ ᱵᱮᱥ ᱡᱤᱱᱤᱥ, ᱥᱟᱶᱛᱮ ᱢᱟᱨᱮᱱᱟᱜ ᱠᱚᱦᱚᱸ ᱜᱮ᱾ ᱚᱱᱠᱟ ᱫᱚ ᱟᱞᱚᱯᱮ ᱢᱮᱱᱟ ᱢᱤᱫ ᱞᱮᱛᱟᱲ ᱱᱟᱣᱟᱱᱟᱜ ᱜᱮ ᱤᱭᱟᱹ, ᱯᱟᱪᱷᱮ ᱱᱟᱣᱟᱱᱟᱜ ᱵᱟᱞᱮ ᱧᱟᱢ ᱜᱚᱫᱮᱜᱼᱟ᱾ ᱢᱤᱫ ᱫᱷᱟᱣ ᱫᱚ ᱯᱷᱮᱢᱤᱞᱤ ᱵᱞᱚᱜ ᱨᱮᱜᱮ, ᱢᱮᱠᱥᱤᱢᱟᱢ ᱴᱟᱭᱤᱢ ᱯᱷᱮᱢᱤᱞᱤ ᱵᱞᱚᱜ ᱨᱮᱜᱮ ᱞᱮ ᱤᱱᱠᱞᱩᱰᱮᱰ ᱯᱮᱭᱟ᱾ ᱦᱩᱭ ᱫᱟᱲᱮᱭᱟᱜᱼᱟ ᱟᱹᱰᱤᱜᱟᱱ ᱦᱚᱲ ᱯᱮ ᱟᱹᱲᱤᱥᱚᱜ ᱠᱟᱱ ᱪᱚ, ᱫᱤᱱ ᱦᱤᱞᱳᱜ ᱯᱷᱮᱢᱤᱞᱤ ᱨᱮ ᱫᱟᱠᱟ ᱩᱛᱩ ᱡᱚᱢ ᱧᱩ ᱮᱢᱟᱱ ᱤᱱᱟᱹ ᱠᱚᱠᱚ ᱤᱭᱟᱹᱭᱮᱫᱼᱟ᱾ ᱟᱨ ᱪᱤᱠᱟᱹᱭᱟᱢ, ᱚᱱᱟ ᱦᱚᱸ ᱢᱤᱫᱴᱟᱝ ᱨᱩᱴᱤᱱ ᱠᱟᱱ ᱜᱮᱭᱟ᱾ ᱚᱱᱟ ᱠᱚᱦᱚᱸ ᱡᱚᱠᱷᱚᱱ ᱯᱷᱨᱮᱱᱰᱥ ᱯᱮ ᱵᱮᱱᱟᱣ ᱟᱠᱟᱱ ᱛᱟᱵᱚᱱ, ᱮᱱᱠᱷᱟᱱ ᱫᱚ ᱵᱟᱲᱟᱭ ᱞᱟᱹᱠᱛᱤ ᱠᱟᱱ ᱜᱮᱭᱟ᱾ ᱟᱞᱮ ᱟᱯᱮ ᱠᱚ ᱵᱟᱲᱟᱭ ᱦᱚᱪᱚ ᱥᱟᱱᱟᱭᱮᱫ ᱞᱮᱭᱟ, ᱚᱱᱟ ᱛᱮᱜᱮ ᱱᱟᱦᱟᱜ ᱱᱚᱣᱟ ᱢᱟᱵᱚᱱ ᱪᱟᱹᱞᱩ ᱟᱠᱟᱫᱼᱟ᱾ ᱟᱨ ᱢᱤᱫᱴᱟᱝ ᱤᱱᱴᱟᱨᱮᱥᱴᱤᱝ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱤᱛᱚᱝ ᱡᱚᱠᱷᱚᱱ ᱢᱳᱵᱟᱭᱤᱞ ᱦᱮᱡ ᱮᱱᱟ ᱪᱮ, ᱮᱱᱠᱷᱟᱱ ᱦᱚᱲ ᱦᱟᱹᱱᱤ ᱱᱟᱹᱭ ᱚᱲᱟᱜ ᱪᱟᱞᱟᱣ ᱠᱟᱛᱮᱫ ᱦᱚᱸ ᱦᱤᱨᱤ ᱦᱤᱯᱤᱨᱤ ᱦᱚᱸᱵᱚᱱ ᱵᱚᱱᱫ ᱠᱮᱜᱼᱟ᱾ ᱯᱷᱳᱱ ᱛᱮ ᱦᱟᱞᱪᱟᱞᱮᱢ ᱠᱩᱞᱤ ᱧᱚᱜ ᱜᱚᱫᱮ ᱠᱟᱱᱟ, ᱮᱢᱟᱱ ᱜᱚᱫ ᱠᱟᱱᱟᱢ, ᱵᱷᱤᱰᱤᱭᱳ ᱠᱚᱞ ᱛᱮᱢ ᱨᱚᱯᱚᱲ ᱜᱚᱫ ᱮᱱᱟ᱾ ᱮᱱᱠᱷᱟᱱ ᱚᱱᱟ ᱛᱮᱦᱚᱸ ᱟᱹᱰᱤᱜᱟᱱ ᱦᱚᱲ ᱦᱟᱹᱱᱤ ᱱᱟᱹᱭ ᱥᱟᱞᱟᱜ ᱧᱟᱯᱟᱢ ᱨᱮᱱᱟᱜ ᱟᱹᱰᱤ ᱫᱩᱨᱤ ᱵᱟᱲᱦᱟᱣ ᱟᱠᱟᱱᱟ᱾ ᱮᱱᱠᱷᱟᱱ ᱚᱱᱟᱛᱮ ᱟᱞᱮ ᱞᱮ ᱤᱭᱟᱹ ᱠᱮᱜᱼᱟ ᱡᱮ ᱱᱚᱣᱟ ᱜᱮ ᱢᱤᱫᱴᱟᱝ ᱢᱟᱫᱽᱫᱷᱚᱢ, ᱱᱤᱛᱚᱜ ᱱᱚᱣᱟ ᱢᱤᱫᱴᱟᱝ ᱪᱮᱱᱮᱞ ᱠᱷᱩᱞᱟᱹᱭ ᱢᱟ ᱟᱨ ᱪᱮᱱᱮᱞ ᱫᱣᱟᱨᱟ ᱛᱮ ᱦᱚᱲ ᱠᱚ ᱥᱟᱞᱟᱜ ᱦᱟᱞᱪᱟᱞ ᱟᱵᱚᱣᱟᱜ ᱵᱟᱲᱟᱭ ᱦᱚᱪᱚ ᱠᱚᱢᱟ᱾ ᱟᱠᱚᱣᱟᱜ ᱫᱚ ᱵᱟᱲᱟᱭᱚᱜᱼᱟ ᱪᱮ ᱵᱟᱭ ᱵᱟᱲᱟᱭᱟ, ᱚᱱᱟ ᱫᱚ ᱵᱷᱮᱜᱟᱨ ᱠᱟᱛᱷᱟ ᱠᱟᱱᱟ᱾ ᱚᱠᱚᱭ ᱚᱠᱟ ᱞᱮᱠᱟ, ᱦᱮᱸ ᱪᱮ, ᱛᱤᱱᱟᱹᱜ ᱚᱠᱚᱭ ᱪᱮᱫ ᱥᱮᱭᱟᱨ ᱥᱟᱱᱟᱭᱟ ᱵᱟᱭ ᱥᱮᱭᱟᱨ ᱥᱟᱱᱟᱭᱟ, ᱚᱱᱟ ᱫᱚ ᱡᱮ ᱡᱟᱦᱟᱸ ᱨᱮᱜᱮ ᱠᱟᱱᱟ, ᱦᱮᱸ ᱪᱮ᱾ ᱱᱚᱣᱟ ᱠᱟᱱᱟ ᱢᱤᱫᱴᱟᱝ ᱤᱭᱟᱹ ᱛᱟᱵᱚᱱ ᱫᱚ ᱱᱟᱦᱟᱜ, ᱦᱮᱸ ᱪᱮ᱾ ᱢᱟ ᱛᱚᱵᱮ ᱠᱷᱟᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱛᱮᱦᱮᱧ ᱫᱚ ᱱᱤᱝᱠᱟᱹ ᱫᱷᱟᱨᱟ ᱜᱮ ᱤᱭᱟᱹ ᱛᱟᱦᱮᱱᱟ᱾ ᱟᱨ ᱧᱮᱞ ᱫᱟᱲᱮᱭᱟᱜᱼᱟ ᱯᱮ ᱱᱟᱦᱟᱜ ᱤᱱᱴᱟᱨᱮᱥᱴᱤᱝ ᱱᱚᱣᱟ ᱛᱟᱞᱟ ᱨᱮᱜᱮ ᱱᱟᱦᱟᱜ ᱢᱤᱫᱴᱟᱝ ᱵᱷᱤᱰᱤᱭᱳ ᱱᱟᱦᱟᱜ ᱞᱮ ᱤᱭᱟᱹᱭᱮᱫᱼᱟ ᱱᱟᱦᱟᱜ, ᱩᱫ ᱨᱮᱱᱟᱜ ᱰᱤᱴᱮᱞ ᱫᱷᱟᱨᱟ ᱠᱟᱛᱮ᱾ ᱱᱤᱛᱚᱜ ᱵᱟᱞᱮ ᱞᱟᱹᱭ ᱫᱟᱲᱮᱭᱟᱯᱮ ᱠᱟᱱᱟ ᱩᱫ ᱨᱮᱱᱟᱜ ᱪᱮᱫ ᱩᱯᱚᱠᱟᱨᱤ ᱦᱩᱭᱩᱜᱼᱟ, ᱩᱯᱚᱠᱟᱨᱤ ᱦᱩᱭᱩᱜᱼᱟ, ᱚᱱᱟ ᱢᱟ ᱚᱠᱟ ᱞᱮᱠᱟ ᱞᱮ ᱦᱟᱞᱟᱝᱮᱫᱼᱟ, ᱪᱮᱫ ᱠᱚᱞᱮ ᱤᱭᱟᱹᱭᱮᱫᱼᱟ ᱟᱨ ᱪᱮᱫ ᱞᱮᱠᱟ ᱡᱟᱭᱜᱟ ᱠᱷᱚᱱ ᱦᱟᱞᱟᱝ ᱦᱩᱭᱩᱜ ᱠᱟᱱᱟ, ᱛᱤᱱᱟᱹᱜ ᱱᱚᱣᱟ ᱠᱚᱨᱮ ᱢᱟᱱᱮ ᱠᱷᱟᱛᱨᱟ ᱢᱮᱱᱟᱜᱼᱟ ᱪᱮ ᱵᱟᱹᱪᱩᱜᱼᱟ, ᱚᱱᱟ ᱠᱚᱦᱚᱸ ᱰᱤᱴᱮᱞ ᱞᱮ ᱞᱟᱹᱭ ᱟᱯᱮᱭᱟ᱾ ᱪᱮᱠᱟᱛᱮ ᱵᱩᱨᱩ ᱠᱚᱨᱮ ᱦᱚᱸᱵᱚᱱ ᱦᱟᱞᱟᱝ ᱟᱠᱟᱫ ᱜᱮᱭᱟ, ᱵᱩᱨᱩ ᱟᱹᱛᱩ ᱫᱤᱥᱚᱢ ᱨᱮᱱᱟᱜ ᱦᱟᱞᱟᱝ ᱟᱨ ᱱᱚᱰᱮᱱᱟᱜ ᱦᱟᱞᱟᱝ ᱵᱷᱤᱛᱨᱤ ᱠᱷᱚᱱ ᱟᱹᱰᱤ ᱛᱚᱯᱷᱟᱛ ᱢᱮᱱᱟᱜᱼᱟ᱾ ᱦᱚᱞᱟ ᱡᱚᱠᱷᱚᱱ ᱩᱫ ᱞᱮ ᱦᱟᱞᱟᱝ ᱟᱹᱜᱩ ᱠᱮᱜᱼᱟ, ᱦᱚᱞᱟ ᱢᱟᱱᱮ 13 ᱛᱟᱹᱨᱤᱠᱷ, 13 ᱛᱟᱹᱨᱤᱠᱷᱟᱜ ᱵᱷᱤᱰᱤᱭᱳ ᱫᱚ ᱱᱟᱦᱟᱜ ᱵᱟᱞᱮ ᱫᱮᱠᱷᱟᱣ ᱟᱠᱟᱫ ᱯᱮᱭᱟ, ᱦᱩᱭ ᱫᱟᱲᱮᱭᱟᱜᱼᱟ ᱛᱟᱭᱚᱢ ᱫᱟᱨᱟᱢ ᱱᱟᱦᱟᱜ ᱞᱮ ᱫᱮᱠᱷᱟᱣ ᱟᱯᱮᱭᱟ᱾ ᱤᱱᱟᱹ ᱦᱤᱞᱳᱜ ᱦᱚᱸ ᱢᱤᱫ ᱦᱟᱴᱟᱜ ᱩᱫ ᱞᱮ ᱧᱟᱢ ᱞᱟᱜᱼᱟ᱾ ᱟᱨ ᱚᱱᱟ ᱥᱟᱶᱛᱮ ᱱᱚᱣᱟ ᱠᱮᱢᱯᱟᱥ ᱵᱷᱤᱛᱨᱤ ᱨᱮ ᱡᱷᱤᱸᱠ ᱢᱤᱫᱴᱟᱝ ᱞᱮ ᱧᱟᱢ ᱞᱮᱫᱮᱭᱟ ᱞᱮ᱾ ᱤᱞ ᱠᱚ ᱜᱚᱴᱟ ᱧᱩᱨ ᱠᱟᱜᱼᱟᱭ ᱟᱨ ᱚᱱᱛᱮ ᱱᱟᱥᱮᱱᱟᱜ ᱤᱧ ᱧᱮᱞ ᱧᱚᱜ ᱞᱮᱫᱟ, ᱚᱠᱚᱭ ᱦᱚᱸ ᱵᱟᱹᱧ ᱞᱟᱹᱭᱟᱫ ᱠᱚᱣᱟ, ᱵᱷᱤᱰᱤᱭᱳ ᱦᱚᱸ ᱵᱟᱭ ᱦᱩᱭᱩᱜ ᱠᱟᱱ ᱞᱮᱱᱟ᱾ ᱟᱨ ᱤᱞ ᱠᱚᱫᱚ ᱞᱮ ᱟᱹᱜᱩ ᱛᱚᱨᱟ ᱟᱠᱟᱜᱼᱟ᱾ ᱤᱞ ᱠᱚᱞᱮ ᱫᱮᱠᱷᱟᱣ ᱫᱟᱲᱮᱭᱟᱯᱮᱭᱟ, ᱵᱟᱝᱠᱷᱟᱱ ᱫᱚᱯᱮ ᱢᱮᱱᱟ ᱱᱚᱰᱮ ᱚᱠᱟᱨᱮ ᱡᱷᱤᱸᱠ ᱠᱷᱟᱹᱞᱤ ᱠᱚᱛᱮ ᱜᱮ ᱚᱰᱚᱠ ᱞᱮᱫᱟ, ᱚᱱᱠᱟ ᱠᱷᱟᱹᱞᱤ ᱠᱟᱛᱷᱟ ᱫᱚ ᱵᱟᱝᱜᱮ᱾ ᱟᱨ ᱟᱹᱰᱤ ᱦᱚᱲ ᱱᱚᱰᱮ ᱡᱟᱦᱟᱸ ᱠᱮᱢᱯᱟᱥ ᱵᱷᱤᱛᱨᱤ ᱨᱮᱠᱚ ᱛᱟᱦᱮᱱᱟ, ᱩᱱᱠᱩ ᱫᱚᱠᱚ ᱵᱟᱲᱟᱭᱟᱠᱚ, ᱡᱟᱦᱟᱸ ᱪᱮ ᱧᱩᱛᱩᱢ ᱞᱮᱠᱟᱛᱮᱞᱤᱧ ᱞᱟᱹᱭᱟ, ᱩᱱᱠᱩ ᱰᱩᱜᱩ ᱢᱟᱹᱨᱰᱤ ᱢᱤᱫᱴᱟᱝ ᱢᱮᱱᱟᱜ ᱟᱠᱟᱫᱮᱭᱟ, ᱫᱷᱚᱨᱚᱱᱤᱫᱷᱚᱨ ᱦᱟᱸᱥᱫᱟ ᱢᱮᱱᱟᱜ ᱟᱠᱟᱫ ᱜᱮᱭᱟ᱾ ᱱᱩᱠᱩ ᱠᱚᱫᱚ ᱠᱚ ᱵᱟᱲᱟᱭ ᱟᱠᱟᱫ ᱠᱚ ᱡᱷᱤᱸᱠ ᱠᱚ ᱧᱮᱞᱚᱜᱼᱟ᱾ ᱱᱚᱜᱼᱚᱭ ᱛᱟᱨᱟ ᱧᱮᱞ ᱯᱮ, ᱡᱷᱤᱸᱠ ᱞᱮ ᱧᱟᱢ ᱟᱠᱟᱫ ᱱᱩᱱᱟᱹᱜ᱾ ᱟᱡ ᱯᱟᱹᱪᱷᱞᱟᱹ ᱯᱟᱹᱪᱷᱞᱟᱹ ᱛᱮ ᱧᱩᱨ ᱮᱱᱟ, ᱤᱧ ᱦᱟᱞᱟᱝ ᱠᱮᱫ ᱟᱹᱧ᱾ ᱦᱳᱭ, ᱟᱹᱰᱤ ᱫᱚ ᱵᱟᱭ ᱞᱟᱹᱴᱩᱣᱟ, ᱦᱩᱰᱤᱧ ᱫᱷᱟᱨᱟ ᱜᱮᱭᱟᱭ᱾ ᱟᱨ ᱥᱟᱵ ᱠᱚᱢᱟ ᱡᱷᱤᱸᱠ ᱥᱟᱵ ᱠᱚᱢᱟ ᱢᱩᱥᱠᱤᱞ ᱜᱮᱭᱟ, ᱮᱱ ᱨᱮᱦᱚᱸ ᱜᱮ ᱱᱚᱰᱮ ᱫᱟᱫᱟ ᱛᱟᱠᱚ ᱠᱚ ᱞᱟᱹᱭ ᱵᱟᱲᱟᱭᱟᱠᱚ, "ᱥᱟᱵ ᱠᱚᱣᱟ ᱵᱚᱱ, ᱥᱟᱵ ᱠᱚᱣᱟ ᱵᱚᱱ", ᱱᱚᱰᱮ ᱥᱚᱢᱚᱭ ᱥᱩᱵᱤᱫᱷᱟ ᱨᱮᱱᱟᱜ ᱦᱚᱸ ᱵᱟᱭ ᱦᱩᱭᱩᱜᱼᱟ ᱥᱟᱵ ᱨᱮᱱᱟᱜ᱾ ᱟᱨ ᱡᱚᱠᱷᱚᱱ ᱱᱚᱰᱮ ᱠᱚ ᱧᱮᱞ ᱢᱮᱭᱟ ᱡᱚᱠᱷᱚᱱ ᱮᱰᱢᱤᱱᱤᱥᱴᱨᱮᱴᱤᱵᱷ ᱠᱚ, ᱮᱱᱠᱷᱟᱱ ᱫᱚ ᱠᱟᱹᱴᱤᱡ ᱠᱚ ᱧᱩᱛᱩᱢ ᱠᱚ ᱨᱟᱠᱟᱵ ᱞᱮᱱᱠᱷᱟᱱ ᱠᱷᱟᱨᱟᱯ ᱦᱩᱭᱩᱜᱼᱟ᱾ ᱱᱚᱰᱮ ᱦᱮᱡ ᱠᱟᱛᱮ ᱠᱚ ᱥᱮᱸᱫᱽᱨᱟᱭᱟ ᱠᱚ, ᱮᱢᱟᱱ ᱠᱚ ᱵᱩᱨᱩᱭᱮ ᱠᱟᱱᱟ ᱠᱚ, ᱥᱮᱸᱫᱽᱨᱟ ᱦᱚᱸ ᱵᱟᱭ ᱡᱩᱛᱩᱜᱼᱟ᱾ ᱱᱚᱜᱼᱚ ᱱᱚᱝᱠᱟ᱾ ᱟᱨ ᱵᱟᱹᱵᱩ ᱫᱚ ᱛᱮᱦᱮᱧ ᱥᱠᱩᱞ ᱫᱚ ᱵᱟᱭ ᱪᱟᱞᱟᱣ ᱠᱟᱱᱟ᱾ ᱥᱟᱱᱰᱮ ᱥᱠᱩᱞ ᱦᱩᱭᱩᱜᱼᱟ, ᱮᱱᱠᱷᱟᱱ ᱚᱱᱟ ᱦᱤᱥᱟᱹᱵ ᱛᱮ ᱢᱚᱱᱰᱮ ᱫᱚ ᱱᱚᱛᱮ ᱥᱟᱣᱟᱱ ᱨᱮᱱᱟᱜ ᱪᱷᱩᱴᱤ ᱠᱟᱱᱟ᱾ ᱪᱷᱩᱴᱤ ᱠᱚ ᱟᱨ ᱜᱟᱯᱟ ᱦᱚᱸ ᱢᱟ ᱤᱭᱟᱹ ᱠᱟᱱᱟ, ᱤᱱᱰᱤᱯᱮᱱᱰᱮᱱᱥ ᱰᱮ ᱠᱟᱱᱟ᱾ ᱮᱱᱠᱷᱟᱱ ᱜᱟᱯᱟ ᱱᱟᱦᱟᱜ ᱪᱟᱞᱟᱜᱼᱟᱭ ᱱᱟᱦᱟᱜ ᱡᱷᱟᱱᱰᱟ ᱠᱚ ᱥᱟᱵ ᱠᱟᱛᱮᱱ᱾ ᱟᱨ ᱧᱮᱞᱮᱫᱼᱟ ᱞᱮ ᱫᱷᱤᱱᱟᱹᱝ ᱱᱟᱦᱟᱜ ᱱᱤᱭᱟᱹ ᱥᱩᱨ ᱠᱚᱨᱮ ᱠᱷᱚᱱ ᱜᱮ ᱡᱷᱟᱱᱰᱟ ᱠᱚ ᱪᱮᱫ ᱠᱚ ᱱᱟᱦᱟᱜ ᱞᱮ ᱠᱤᱨᱤᱧ ᱟᱹᱜᱩ ᱵᱟᱲᱟ ᱧᱚᱜ ᱮᱜᱼᱟ᱾ ᱟᱨ ᱵᱟᱝᱠᱷᱟᱱ ᱫᱚ ᱢᱟᱨᱮ ᱢᱟᱨᱮᱱᱟᱜ ᱠᱚᱛᱮ ᱨᱮᱦᱚᱸ ᱜᱮ ᱵᱟᱹᱵᱩ ᱫᱚ ᱡᱟᱣ ᱠᱷᱚᱱ ᱜᱮ ᱢᱟᱨᱮ, ᱡᱚᱦᱟᱨ ᱜᱮ, ᱢᱟᱨᱮ ᱥᱴᱩᱰᱮᱱᱴ ᱠᱟᱱᱟ᱾ ᱥᱟᱹᱜᱩᱱ ᱥᱮᱛᱟᱜ᱾ ᱦᱮᱸ, ᱫᱤᱱ ᱢᱤᱫ ᱞᱮᱛᱟᱲ ᱥᱮᱛᱟᱜ ᱠᱚᱢ, ᱦᱮᱸ ᱪᱮ? ᱥᱮᱛᱟᱜ ᱵᱟᱝ ᱠᱟᱛᱮ ᱨᱮᱦᱚᱸ ᱢᱤᱫ ᱞᱮᱛᱟᱲ ᱥᱮᱛᱟᱜ ᱠᱚ᱾ ᱟᱨ ᱢᱟ ᱵᱟᱨ ᱯᱮ ᱯᱚᱫ ᱢᱟᱹᱞᱤᱠ ᱥᱟᱞᱟᱜ ᱯᱮ ᱜᱟᱯᱟᱞᱢᱟᱨᱟᱣ ᱧᱚᱜᱚᱜ ᱠᱷᱟᱱ ᱢᱟ᱾ ᱟᱨ ᱪᱮᱫ ᱤᱧ ᱢᱮᱱᱟ? ᱡᱚᱛᱚᱣᱟᱜ ᱞᱟᱹᱭ ᱪᱟᱵᱟ᱾ ᱡᱚᱛᱚᱣᱟᱜ ᱢᱟ ᱟᱡ ᱜᱮ ᱞᱟᱹᱭ ᱪᱟᱵᱟ ᱟᱠᱟᱫ ᱵᱚᱱᱟ᱾ ᱟᱨ ᱡᱚᱛᱚ ᱫᱤᱱ ᱫᱚ ᱢᱤᱫ ᱦᱚᱲ ᱜᱮ ᱨᱚᱲ ᱞᱮᱠᱷᱟᱱ ᱫᱚ ᱵᱟᱭ ᱜᱟᱱᱚᱜᱼᱟ᱾ ᱟᱨ ᱢᱤᱫ ᱦᱚᱲ ᱦᱚᱸ ᱞᱟᱹᱭ ᱫᱚᱨᱠᱟᱨ᱾ ᱦᱮᱸ? कितना बड़ा झंडा लेंगे? ᱟᱨ ᱜᱟᱯᱟ ᱢᱟ ᱤᱭᱟᱹ ᱵᱚᱱ, ᱡᱷᱟᱱᱰᱟ ᱵᱚᱱ ᱯᱷᱮᱨᱟᱣᱟ᱾ ᱦᱳᱭ, ᱢᱟ ᱠᱚᱱᱴᱤᱱᱤᱭᱩ ᱨᱮ ᱛᱟᱦᱮᱱ ᱢᱟ ᱛᱟᱵᱚᱱ᱾ ᱡᱚᱦᱟᱨ ᱜᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱚᱣᱟ ᱟᱞᱮᱭᱟᱜ ᱤᱭᱟᱹ ᱨᱮᱱᱟᱜ ᱚᱯᱤᱱᱤᱭᱚᱱ ᱪᱮᱫ ᱞᱮᱠᱟ ᱯᱮ ᱵᱩᱡᱷᱟᱹᱣ ᱠᱮᱜᱼᱟ ᱩᱫ ᱪᱮᱛᱟᱱ ᱨᱮ, ᱮᱢᱟᱱ ᱠᱚ ᱡᱟᱦᱟᱸ ᱛᱤᱱᱟᱹᱜ ᱞᱤᱧ ᱞᱟᱹᱭ ᱠᱮᱜᱼᱟ᱾ ᱟᱨ ᱵᱷᱤᱰᱤᱭᱳ ᱡᱩᱫᱤ ᱵᱮᱥ ᱯᱮ ᱵᱩᱡᱷᱟᱹᱣᱟ, ᱮᱱᱠᱷᱟᱱ ᱫᱚ ᱥᱮᱭᱟᱨ, ᱠᱚᱢᱮᱱᱴ, ᱞᱟᱭᱤᱠ ᱟᱞᱚ ᱯᱮ ᱦᱤᱲᱤᱧᱟ᱾ ᱟᱨ ᱡᱟᱦᱟᱸᱭ ᱯᱮ ᱱᱟᱣᱟ ᱜᱮᱭᱟ ᱱᱚᱣᱟ ᱪᱮᱱᱮᱞ ᱨᱮ, ᱩᱱᱠᱩ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱟᱨ ᱱᱟᱣᱟ ᱱᱟᱣᱟ ᱵᱷᱤᱰᱤᱭᱳ ᱧᱮᱞ ᱵᱟᱠᱷᱨᱟ ᱛᱮ ᱵᱮᱞ ᱵᱚᱴᱚᱱ ᱫᱟᱵᱟᱣ ᱟᱞᱚ ᱯᱮ ᱦᱤᱲᱤᱧᱟ, ᱡᱟᱦᱟᱸ ᱡᱮ ᱡᱟᱦᱟᱸ ᱞᱮᱠᱟ ᱜᱮ ᱵᱷᱤᱰᱤᱭᱳ ᱞᱮ ᱟᱯᱞᱳᱰᱟ, ᱥᱟᱸᱜᱮ ᱥᱟᱝ ᱟᱯᱮ ᱴᱷᱮᱱ ᱥᱮᱴᱮᱨᱚᱜᱼᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱦᱩᱭ ᱫᱟᱲᱮᱭᱟᱜᱼᱟ ᱫᱷᱤᱱᱟᱹᱝ ᱠᱚᱛᱮ ᱟᱨᱦᱚᱸ ᱱᱟᱣᱟ ᱡᱟᱦᱟᱸ ᱛᱤᱱᱟᱹᱜ ᱪᱤᱠᱟᱹᱜ ᱠᱟᱱᱟ ᱚᱱᱟ ᱨᱮᱱᱟᱜ ᱟᱯᱰᱮᱴᱥ᱾ ᱟᱨ 14 ᱛᱟᱹᱨᱤᱠᱷ ᱥᱮᱛᱟᱜ ᱫᱚ ᱱᱚᱰᱮ ᱜᱮᱞᱮ ᱢᱩᱪᱟᱹᱫᱮᱜᱼᱟ᱾ ᱡᱚᱦᱟᱨ᱾